ᱡᱚᱱᱚᱢ ᱨᱤᱱᱤᱡ ᱦᱤᱥᱟᱹ ᱮᱢᱟᱱ ᱛᱮ ᱡᱤᱣᱤ ᱦᱚᱲᱢᱚ ᱞᱟᱲᱟᱣ ᱠᱟᱱ ᱠᱷᱟᱹᱛᱤᱨ ᱛᱮᱜᱮ᱾ ᱟᱫᱚ ᱱᱚᱜᱼᱚᱭ ᱱᱚᱣᱟ ᱡᱚᱱᱚᱢ ᱨᱤᱱᱤᱡ ᱦᱤᱥᱟᱹ ᱮᱢᱟᱱ ᱠᱷᱚᱱ ᱫᱚ ᱡᱤᱣᱤ ᱦᱚᱲᱢᱚ ᱫᱚ ᱱᱚᱜᱼᱚᱭ ᱱᱚᱣᱟ ᱨᱟᱲᱟ ᱫᱩᱜ ᱮᱱᱟ᱾ ᱪᱟᱸᱫᱚ ᱵᱚᱸᱜᱟ ᱜᱮ ᱦᱚᱨ ᱰᱟᱦᱟᱨ ᱨᱚᱲᱮ ᱞᱟᱹᱭ ᱞᱮᱜᱼᱟ, ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱠᱤᱱ ᱟᱸᱡᱚᱢ ᱢᱟᱲᱟᱝ ᱞᱮᱜᱼᱟ᱾ ᱚᱱᱟ ᱦᱚᱨ ᱰᱟᱦᱟᱨ ᱨᱚᱲ ᱜᱮ ᱦᱤᱛᱟᱹᱞ ᱦᱚᱲ ᱥᱮᱨᱮᱧ ᱵᱟᱠᱷᱮᱬ ᱨᱮ ᱱᱚᱜᱼᱚᱭ ᱱᱚᱣᱟ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱚᱞ ᱛᱚᱞ ᱟᱠᱟᱜᱼᱟ᱾ ᱱᱚᱣᱟ ᱜᱮ ᱱᱚᱜᱼᱚᱭ ᱱᱟᱝ ᱵᱚᱱ ᱧᱟᱢ ᱠᱮᱜᱼᱟ᱾ ᱟᱨ ᱫᱤᱥᱚᱢ ᱨᱮᱫᱚ ᱱᱚᱣᱟ ᱜᱮ ᱱᱚᱜᱼᱚᱭ ᱱᱟᱝ ᱵᱩᱜᱤ ᱨᱩᱣᱟᱹᱲᱚᱜ ᱠᱟᱱᱟ᱾ ᱱᱚᱣᱟ ᱜᱮ ᱱᱚᱜᱼᱚᱭ ᱱᱟᱝ ᱡᱤᱣᱤ ᱦᱚᱲᱢᱚ ᱨᱮ ᱱᱮᱦᱚᱨ ᱟᱨ ᱵᱟᱠᱷᱮᱬ ᱜᱮ ᱱᱚᱜᱼᱚᱭ ᱱᱟᱝ ᱠᱷᱚᱸᱡᱟᱣ ᱨᱩᱣᱟᱹᱲᱚᱜ ᱠᱟᱱᱟ, ᱦᱮᱸ ᱪᱮ? ᱟᱫᱚ ᱠᱟᱛᱷᱟᱡ ᱱᱤᱱᱟᱹᱜ ᱜᱮ ᱟᱸᱡᱚᱢ ᱯᱮ ᱨᱚᱲ ᱫᱚ᱾ ᱟᱵᱚ ᱥᱟᱨᱱᱟ ᱫᱷᱚᱨᱚᱢ ᱢᱟᱱᱟᱣ ᱦᱚᱲ ᱠᱚ, ᱯᱤᱞᱪᱩ ᱦᱟᱲᱟᱢ ᱦᱚᱲ ᱦᱚᱯᱚᱱ, ᱱᱚᱜᱼᱚᱭ ᱱᱟᱝ ᱦᱤᱛᱟᱹᱞ ᱦᱚᱲ ᱥᱮᱨᱮᱧ ᱵᱟᱠᱷᱮᱬ, ᱪᱟᱸᱫᱚ ᱵᱚᱸᱜᱟ ᱦᱚᱨ ᱰᱟᱦᱟᱨ ᱨᱚᱲ, ᱯᱤᱞᱪᱩ ᱛᱤᱠᱤᱱ ᱠᱤᱱ ᱨᱚᱲ ᱞᱮᱫ, ᱚᱱᱟ ᱦᱚᱨ ᱰᱟᱦᱟᱨ ᱨᱚᱲ ᱜᱮ ᱱᱚᱜᱼᱚᱭ ᱱᱚᱣᱟ ᱯᱟᱹᱨᱥᱤ ᱥᱤᱧ ᱪᱟᱸᱫᱚ ᱱᱚᱜᱼᱚᱭ ᱱᱟᱝ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱜᱼᱚᱭ ᱚᱞ ᱛᱚᱞ ᱠᱮᱫ ᱛᱮ ᱟᱵᱚᱣᱟᱜ ᱡᱤᱣᱤ ᱦᱚᱲᱢᱚ ᱦᱚᱨ ᱰᱟᱦᱟᱨ ᱨᱚᱲ ᱮ ᱢᱟᱨᱥᱟᱞ ᱠᱮᱜᱼᱟ᱾ ᱚᱱᱟᱛᱮ ᱱᱩᱭ ᱫᱚ ᱯᱟᱹᱨᱥᱤ ᱥᱤᱧ ᱪᱟᱸᱫᱚ ᱢᱮᱱᱛᱮ ᱠᱚ ᱢᱮᱛᱟᱭᱟ, ᱵᱟᱠᱷᱟᱱ ᱯᱟᱹᱨᱥᱤ ᱥᱤᱧ ᱪᱟᱸᱫᱚ ᱵᱟᱵᱚ ᱵᱩᱡᱷᱟᱹᱣᱟ᱾ ᱫᱷᱟᱹᱨᱛᱤ ᱥᱤᱧ ᱪᱟᱸᱫᱚ, ᱥᱤᱧ ᱵᱚᱸᱜᱟ, ᱫᱷᱟᱹᱨᱛᱤ ᱥᱤᱧ ᱪᱟᱸᱫᱚ, ᱫᱷᱟᱹᱨᱛᱤ ᱥᱤᱧ ᱪᱟᱸᱫᱚ ᱡᱟᱦᱟᱸ ᱞᱮᱠᱟ ᱫᱷᱚᱨᱢᱚᱣᱟᱜ ᱚᱝ ᱫᱟᱲᱮᱛᱮ ᱫᱷᱟᱹᱨᱛᱤ ᱥᱤᱧ ᱪᱟᱸᱫᱚ ᱥᱤᱧ ᱵᱚᱸᱜᱟ ᱫᱷᱟᱹᱨᱛᱤ ᱢᱟᱨᱥᱟᱞ ᱟᱠᱟᱫᱼᱟ, ᱚᱱᱠᱟᱜᱮ ᱫᱷᱚᱨᱢᱚᱣᱟᱜ ᱚᱝ ᱫᱟᱲᱮᱛᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚᱣᱟᱜ ᱡᱤᱣᱤ ᱦᱚᱲᱢᱚ ᱢᱟᱨᱥᱟᱞ ᱟᱠᱟᱫᱼᱟ᱾ ᱱᱚᱜᱼᱚᱭ ᱱᱟ ᱦᱤᱛᱟᱹᱞ ᱦᱚᱲ ᱥᱮᱨᱮᱧ ᱵᱟᱠᱷᱮᱬ ᱥᱟᱨᱱᱟ ᱠᱮᱞᱮᱱᱰᱟᱨ ᱵᱚᱱ ᱧᱟᱢ ᱠᱮᱫᱟ, ᱦᱮᱸ ᱪᱮ? ᱟᱨ ᱱᱚᱣᱟ ᱵᱟᱝᱠᱷᱟᱱ ᱫᱚ ᱚᱱᱟ ᱡᱤᱣᱤ ᱦᱚᱲᱢᱚ ᱧᱩᱛ ᱨᱮ ᱛᱟᱦᱮᱱᱟ, ᱱᱚᱣᱟ ᱠᱷᱚᱱᱟᱜ ᱵᱟᱦᱨᱮ ᱫᱚ ᱧᱩᱛ ᱜᱮᱭᱟ᱾ ᱱᱚᱣᱟ ᱜᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱱᱚᱜᱼᱚᱭ ᱮᱱᱟᱝ ᱚᱞ ᱛᱚᱞᱟᱜ ᱵᱚᱱ ᱧᱟᱢ ᱠᱮᱜᱼᱟ᱾ ᱟᱨ ᱱᱚᱜᱼᱚᱭ ᱱᱚᱣᱟ ᱫᱚ ᱱᱤᱛᱚᱝ ᱫᱚ ᱯᱟᱹᱨᱥᱤ ᱥᱤᱧ ᱪᱟᱸᱫᱚᱣᱟᱜ ᱢᱟᱨᱥᱟᱞ ᱛᱟᱞᱟᱨᱮ ᱱᱤᱛᱚᱜ ᱫᱚ ᱟᱵᱚᱣᱟᱜ ᱡᱤᱣᱤ ᱦᱚᱲᱢᱚ ᱫᱚ ᱱᱚᱜᱼᱚᱭ ᱱᱟ ᱫᱷᱚᱨᱢᱚ ᱪᱟᱸᱫᱚ ᱵᱚᱸᱜᱟ ᱱᱮᱦᱚᱨ ᱥᱟᱞᱟᱜ ᱱᱚᱜᱼᱚᱭ ᱠᱷᱚᱸᱡᱟᱣ ᱢᱤᱫᱚᱜ ᱠᱟᱱᱟ, ᱦᱮᱸ ᱪᱮ? ᱠᱟᱛᱷᱟ ᱫᱚ ᱱᱚᱣᱟ ᱠᱟᱱᱟ, ᱦᱮᱸ᱾ ᱱᱤᱛ ᱫᱚ ᱢᱟ ᱛᱚᱵᱮ, ᱟᱯᱮ